ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱞᱚᱜᱽᱥ ᱨᱮ᱾ ᱛᱮᱦᱮᱧᱟᱜ ᱵᱞᱚᱜᱽ ᱵᱷᱤᱰᱤᱭᱳ ᱨᱮᱫᱚ ᱟᱥᱯᱟᱥ ᱨᱮᱱᱟᱜ ᱡᱮ ᱞᱳᱠᱮᱥᱚᱱ ᱢᱮᱱᱟᱜᱼᱟ ᱱᱟᱛᱮ, ᱟᱨ ᱚᱱᱛᱮ ᱜᱮ ᱪᱟᱞᱟᱜ ᱞᱟᱹᱜᱤᱫ᱾ ᱟᱨ ᱱᱚᱣᱟ ᱤᱧ ᱛᱮᱦᱮᱧ ᱫᱚᱧ ᱵᱟᱲᱟᱭ ᱦᱚᱪᱚ ᱵᱚᱱᱟ ᱠᱤ ᱟᱹᱫᱤᱵᱟᱹᱥᱤ ᱪᱮᱫᱟᱜ ᱠᱚ ᱢᱮᱱᱟ ᱡᱚᱞ ᱡᱚᱝᱜᱚᱞ ᱡᱟᱢᱤᱱ ᱫᱚ ᱟᱞᱮᱭᱟᱜ ᱠᱟᱱᱟ᱾ ᱛᱚ ᱱᱚᱣᱟ ᱵᱷᱤᱰᱤᱭᱳ ᱨᱮ ᱯᱩᱨᱟᱹ ᱮᱠᱥᱯᱞᱳᱨᱮᱥᱚᱱ ᱦᱩᱭᱩᱜᱼᱟ ᱱᱚᱣᱟ ᱨᱮᱱᱟᱜ᱾ ᱟᱨ ᱯᱩᱨᱟᱹ ᱚᱱᱛᱮᱱᱟᱜ ᱱᱟᱛᱮᱧ ᱪᱟᱞᱟᱜ ᱠᱟᱱᱟ ᱯᱟᱨᱟᱥᱱᱟᱛᱷ ᱨᱮ ᱛᱟᱞᱦᱟᱴᱤ᱾ ᱦᱟᱞᱟᱸᱠᱤ ᱫᱟᱜ ᱨᱮᱱᱟᱜ ᱢᱳᱥᱚᱢᱮ ᱵᱮᱱᱟᱣ ᱪᱩᱠᱟᱹᱣ ᱠᱟᱜᱼᱟ, ᱞᱮᱠᱤᱱ ᱪᱟᱞᱟᱜ ᱠᱟᱹᱱᱟᱹᱧ ᱦᱟᱸᱜ ᱟᱨ ᱚᱱᱛᱮᱱᱟᱜ ᱯᱩᱨᱟᱹ ᱵᱷᱤᱭᱩᱡᱽ ᱩᱫᱩᱜ ᱵᱚᱱᱟ᱾ ᱛᱚ ᱫᱮᱞᱟ ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱵᱞᱚᱜᱽ ᱨᱮ᱾ ᱵᱮᱠ ᱠᱮᱢᱮᱨᱟ ᱛᱮ ᱠᱩᱪ ᱵᱷᱤᱭᱩᱡᱽ ᱱᱚᱝᱠᱟ ᱢᱮᱱᱟᱜᱼᱟ ᱟᱥᱯᱟᱥ ᱨᱮᱱᱟᱜ᱾ ᱱᱚᱣᱟ ᱫᱚ ᱤᱧ ᱫᱚ ᱦᱟᱭᱣᱮ ᱨᱮ ᱢᱤᱱᱟᱹᱧᱟ, NH2, ᱡᱟᱦᱟᱸ ᱫᱚ ᱫᱤᱞᱞᱤ ᱠᱳᱞᱠᱟᱛᱟ ᱦᱟᱭᱣᱮ ᱠᱟᱱᱟ᱾ ᱟᱨ ᱱᱚᱸᱰᱮ ᱠᱷᱚᱱ ᱱᱟᱛᱮᱱᱟᱜ ᱵᱷᱤᱭᱩᱡᱽ ᱯᱮ ᱧᱮᱞᱟ, ᱯᱩᱨᱟᱹ ᱥᱤᱱᱮᱢᱮᱴᱤᱠ ᱵᱷᱤᱭᱩᱡᱽ᱾ ᱟᱨ ᱱᱚᱣᱟ ᱠᱟᱱ ᱛᱟᱵᱚᱱ ᱜᱮᱭᱟ ᱢᱟᱨᱟᱝ ᱵᱩᱨᱩ, ᱡᱟᱦᱟᱸ ᱫᱚ ᱦᱤᱱᱫᱤ ᱛᱮ ᱯᱟᱨᱟᱥᱱᱟᱛᱷ ᱦᱤᱞ, ᱡᱟᱦᱟᱸ ᱫᱚ ᱡᱷᱟᱲᱠᱷᱚᱸᱰ ᱨᱮᱱᱟᱜ ᱥᱟᱱᱟᱢ ᱠᱷᱚᱱ ᱩᱸᱪᱟ ᱯᱚᱨᱵᱚᱛ ᱥᱨᱮᱱᱤ ᱠᱟᱱᱟ᱾ ᱛᱚ ᱫᱮᱞᱟ ᱱᱤᱛᱚᱜ ᱫᱚ ᱞᱟᱦᱟ ᱥᱮᱫ ᱵᱚᱱ ᱪᱟᱞᱟᱜ ᱠᱟᱱᱟ ᱟᱨ ᱯᱩᱨᱟᱹ ᱠᱮ ᱯᱩᱨᱟᱹ ᱠᱚᱱᱴᱤᱱᱤᱭᱩ ᱛᱟᱦᱮᱱ ᱯᱮ ᱱᱚᱣᱟ ᱵᱞᱚᱜᱽ ᱨᱮ᱾ ᱥᱳ ᱜᱟᱭᱤᱡᱽ, ᱞᱟᱜᱽᱵᱷᱟᱜᱽ ᱱᱤᱛᱚᱜ ᱱᱚᱰᱮ 6:30 ᱵᱟᱡᱟᱜ ᱠᱟᱱᱟ ᱤᱧᱟᱹᱜ ᱜᱷᱟᱹᱲᱤ ᱨᱮ᱾ ᱦᱮᱸ, 6:30 ᱵᱟᱡᱟᱜ ᱠᱟᱱᱟ᱾ ᱟᱨ ᱱᱚᱰᱮ ᱯᱟᱨᱟᱥᱱᱟᱛᱷ ᱨᱮᱱᱟᱜ ᱯᱩᱨᱟᱹ ᱛᱟᱞᱦᱟᱴᱤ ᱨᱮ ᱢᱤᱱᱟᱹᱧᱟ, ᱯᱩᱨᱟᱹ ᱟᱸᱫᱷᱮᱨᱟ ᱦᱩᱭ ᱪᱩᱠᱟᱹᱣ ᱠᱟᱱᱟ ᱞᱟᱜᱽᱵᱷᱟᱜᱽ ᱨᱮ᱾ ᱛᱚ ᱱᱚᱛᱮ ᱟᱥᱯᱟᱥ ᱨᱮᱱᱟᱜ ᱡᱮ ᱞᱳᱠᱮᱥᱚᱱ ᱯᱮ ᱧᱮᱞ ᱧᱟᱢ ᱫᱟᱲᱮᱭᱟᱜᱼᱟ, ᱠᱩᱪ ᱱᱚᱝᱠᱟ ᱢᱮᱱᱟᱜᱼᱟ᱾ ᱟᱨ ᱱᱟᱛᱮ ᱦᱚᱸ ᱦᱟᱱᱮ ᱡᱮ ᱨᱳᱰ ᱧᱮᱞᱚᱜ ᱠᱟᱱᱟ, ᱡᱟᱦᱟᱸ ᱛᱟᱠ ᱦᱟᱹᱵᱤᱡ ᱦᱳᱣᱟᱭᱤᱴ ᱧᱮᱞᱚᱜ ᱠᱟᱱᱟ, ᱚᱸᱰᱮ ᱦᱟᱹᱨᱤᱡ ᱦᱚᱲ ᱠᱚ ᱵᱟᱥᱟᱣ ᱠᱟᱱᱟ᱾ ᱛᱚ ᱮᱠᱪᱩᱭᱮᱞᱤ ᱯᱚᱥᱤᱵᱚᱞ ᱱᱤᱛᱚᱜ ᱵᱟᱹᱱᱩᱜᱼᱟ᱾ ᱧᱮᱞ ᱢᱮ, ᱪᱟᱸᱫᱚ ᱦᱚᱸᱭ ᱨᱟᱠᱟᱵ ᱪᱩᱠᱟᱹᱣ ᱠᱟᱱᱟ ᱟᱨ ᱤᱧ ᱦᱟᱱᱟ ᱵᱟᱭᱯᱟᱥ ᱤᱠᱟᱹ ᱠᱟᱛᱮᱧ ᱦᱮᱡ ᱠᱟᱱᱟ᱾ ᱱᱚᱛᱮ ᱵᱚᱦᱚᱛ ᱠᱷᱟᱨᱟᱯ ᱨᱳᱰ ᱠᱚᱱᱰᱤᱥᱚᱱ ᱢᱮᱱᱟᱜᱼᱟ᱾ ᱱᱚᱜᱼᱚᱭ ᱱᱚᱰᱮ ᱠᱷᱚᱱ ᱯᱮ ᱧᱮᱞ ᱧᱟᱢ ᱛᱷᱚᱲᱟ ᱜᱟᱱ PCC ᱠᱟᱱᱟ, ᱵᱟᱠᱤ ᱦᱟᱱᱛᱮ ᱫᱚ ᱵᱚᱦᱚᱛ ᱠᱷᱟᱨᱟᱯ ᱨᱳᱰ ᱠᱚᱱᱰᱤᱥᱚᱱ ᱢᱮᱱᱟᱜᱼᱟ᱾ ᱛᱚ ᱫᱮᱞᱟ᱾ ᱛᱚ ᱜᱟᱭᱤᱡᱽ, ᱦᱟᱱᱛᱮ ᱨᱚᱲ ᱦᱚᱲᱟᱜ ᱟᱸᱡᱚᱢᱚᱜ ᱠᱟᱱᱟ ᱟᱨ ᱚᱱᱛᱮ ᱜᱮ ᱢᱮᱱᱟᱜ ᱠᱚᱣᱟ ᱥᱟᱭᱟᱫ ᱦᱚᱲ᱾ ᱛᱚ ᱵᱚᱦᱚᱛ ᱡᱟᱫᱟ ᱡᱷᱟᱹᱞ ᱜᱮᱭᱟ ᱱᱚᱰᱮ ᱠᱷᱚᱱ ᱫᱚ, ᱥᱟᱭᱟᱫ ᱪᱟᱞᱟᱜ ᱢᱩᱥᱠᱤᱞ ᱫᱚ ᱵᱟᱝ, ᱱᱟᱢᱩᱢᱠᱤᱱ ᱜᱮ ᱱᱚᱣᱟ ᱴᱟᱭᱤᱢ ᱨᱮ᱾ ᱡᱚᱞᱫᱤ ᱴᱟᱭᱤᱢ ᱨᱮ ᱦᱮᱡ ᱞᱮᱱᱠᱷᱟᱱ ᱥᱟᱭᱟᱫ ᱯᱩᱨᱟᱹ ᱠᱮ ᱯᱩᱨᱟᱹ ᱵᱷᱤᱭᱩᱡᱽ ᱧᱮᱞ ᱫᱟᱲᱮ ᱯᱮᱭᱟ᱾ ᱟᱨᱠᱤ ᱧᱮᱞ ᱯᱮ, ᱯᱟᱨᱥᱱᱟᱛᱷ ᱢᱟᱨᱟᱝ ᱵᱩᱨᱩ ᱞᱟᱛᱟᱨ ᱨᱮ ᱢᱤᱱᱟᱹᱧᱟ᱾ ᱟᱨ ᱱᱟᱛᱮ ᱱᱚᱰᱮ ᱠᱷᱚᱱ ᱵᱟᱭᱯᱟᱥ ᱠᱚᱢ ᱥᱮ ᱠᱚᱢ 5-6 ᱠᱤᱞᱳᱢᱤᱴᱟᱨ ᱡᱮᱥᱮ ᱞᱟᱦᱟ ᱨᱤᱧ ᱞᱟᱹᱭᱟᱫ ᱯᱮ, ᱚᱸᱰᱮᱧ ᱠᱟᱴᱟᱣ ᱠᱟᱜᱼᱟ᱾ ᱛᱚ ᱠᱩᱪ ᱫᱮᱨ ᱛᱟᱠ, ᱠᱩᱪ ᱫᱩᱨ ᱛᱟᱠ ᱞᱟᱦᱟ ᱵᱚᱱ ᱪᱟᱞᱟᱜ ᱠᱟᱱᱟ᱾ ᱫᱮᱞᱟ ᱤᱧ ᱥᱟᱶᱛᱮ ᱠᱚᱱᱴᱤᱱᱤᱭᱩ ᱯᱮ ᱛᱟᱦᱮᱱᱟ ᱱᱚᱣᱟ ᱵᱞᱚᱜ ᱨᱮ᱾ ᱟᱨ ᱠᱮᱢᱮᱨᱟ ᱡᱟᱦᱟᱸ ᱞᱮᱠᱟ ᱵᱟᱝ ᱦᱤᱡᱩᱜ ᱠᱟᱱᱟ ᱥᱟᱯᱷᱟ, ᱛᱚ ᱯᱮ ᱢᱮᱱᱮᱡᱽ ᱨᱮᱱᱟᱜ ᱯᱮ ᱠᱳᱥᱤᱥ᱾ ᱮᱠᱫᱚᱢ ᱵᱤᱨ ᱵᱷᱤᱛᱨᱤᱧ ᱵᱚᱞᱚ ᱪᱩᱠᱟᱹᱣ ᱠᱟᱱᱟ ᱭᱟᱨ᱾ ᱟᱨ ᱯᱟᱛᱟ ᱵᱟᱹᱱᱩᱜᱼᱟ ᱠᱤ ᱱᱚᱛᱮ, ᱢᱚᱛᱞᱚᱵ ᱦᱟᱱᱛᱮ ᱦᱚᱲ ᱢᱮᱱᱟᱜ ᱠᱚᱣᱟ, ᱦᱟᱱᱛᱮ ᱢᱤᱫ ᱵᱟᱨ ᱚᱲᱟᱜ ᱯᱮ ᱧᱮᱞ ᱧᱟᱢ ᱫᱟᱲᱮᱭᱟᱜ ᱠᱟᱱᱟ᱾ ᱵᱟᱥ ᱵᱚᱦᱚᱛ ᱵᱷᱤᱛᱨᱤ ᱨᱮ ᱢᱮᱱᱟᱜᱼᱟ, ᱢᱚᱛᱞᱚᱵ ᱡᱮᱥᱮ ᱠᱤ ᱡᱟᱦᱟᱸ ᱥᱟᱭᱤᱰ ᱨᱮ ᱢᱤᱱᱟᱹᱧᱟ ᱥᱮ ᱱᱚᱣᱟ ᱥᱟᱭᱤᱰ ᱯᱩᱨᱟᱹ ᱠᱤ ᱯᱩᱨᱟᱹ ᱧᱩᱛ ᱪᱩᱠᱟᱹᱣ ᱠᱟᱱᱟ᱾ ᱛᱚ ᱫᱮᱞᱟ ᱟᱜᱟᱨ ᱵᱮᱠ ᱠᱮᱢᱮᱨᱟ ᱨᱤᱧ ᱤᱭᱩᱡᱽ ᱮᱫᱟ ᱢᱮᱱᱠᱷᱟᱱ ᱫᱚ ᱠᱩᱪ ᱦᱚᱸ ᱱᱚᱝᱠᱟ ᱯᱮ ᱧᱮᱞ ᱧᱟᱢ ᱫᱟᱲᱮᱭᱟᱜᱼᱟ, ᱯᱩᱨᱟᱹ ᱠᱤ ᱯᱩᱨᱟᱹ ᱧᱩᱛ ᱫᱷᱩᱸᱫ᱾ ᱟᱨ ᱱᱟᱛᱮ ᱦᱟᱱᱟ ᱦᱟᱹᱨᱤᱡ ᱦᱚᱲ ᱠᱚ ᱵᱟᱥᱟᱣ ᱠᱟᱱᱟ, ᱪᱮᱛᱟᱱ ᱦᱟᱹᱵᱤᱡ ᱢᱮᱱᱟᱜ ᱠᱚᱣᱟ᱾ ᱱᱚᱣᱟ ᱵᱩᱨᱩ ᱯᱟᱨᱚᱢ ᱦᱟᱱᱟ ᱥᱟᱶ ᱦᱚᱲ ᱢᱮᱱᱟᱜ ᱠᱚᱣᱟ, ᱱᱚᱣᱟ ᱵᱩᱨᱩ ᱯᱟᱨᱚᱢ ᱦᱚᱸ ᱦᱟᱱᱟ ᱥᱟᱶ ᱦᱚᱲ ᱢᱮᱱᱟᱜ ᱠᱚᱣᱟ, ᱟᱨ ᱦᱟᱱᱟ ᱪᱮᱛᱟᱱ ᱧᱮᱞᱚᱜ ᱠᱟᱱᱟ ᱥᱮ ᱚᱱᱟ ᱞᱟᱛᱟᱨ, ᱱᱚᱣᱟ ᱵᱤᱪ, ᱱᱚᱣᱟ ᱛᱟᱞᱟ ᱨᱮᱦᱚᱸ ᱦᱚᱲ ᱢᱮᱱᱟᱜ ᱠᱚᱣᱟ, ᱱᱚᱣᱟ ᱥᱟᱭᱤᱰ ᱨᱮ, ᱚᱱᱟ ᱥᱟᱭᱤᱰ ᱨᱮᱦᱚᱸ ᱦᱚᱲ ᱢᱮᱱᱟᱜ ᱠᱚᱣᱟ᱾ ᱵᱟᱹᱠᱤ ᱱᱚᱰᱮ ᱦᱚᱸ ᱢᱤᱫᱴᱮᱱ ᱯᱨᱟᱭᱢᱟᱨᱤ ᱥᱠᱩᱞ ᱢᱮᱱᱟᱜ ᱜᱮᱭᱟ᱾ ᱟᱨ ᱵᱟᱹᱠᱤ ᱱᱤᱛᱚᱜ ᱦᱟᱱᱛᱮ ᱪᱟᱞᱟᱜ ᱨᱮᱱᱟᱜ ᱠᱳᱱᱳ ᱥᱟᱦᱚᱥ ᱵᱟᱹᱱᱩᱜᱼᱟ, ᱪᱮᱫᱟᱜ ᱥᱮ ᱱᱚᱣᱟ ᱴᱟᱭᱤᱢ ᱨᱮ ᱟᱜᱟᱨ ᱜᱟᱹᱰᱤ ᱠᱷᱟᱨᱟᱯ ᱮᱱᱟ ᱛᱚ ᱵᱚᱦᱚᱛ ᱡᱟᱫᱟ ᱢᱩᱥᱠᱤᱞ ᱦᱩᱭ ᱫᱟᱲᱮᱭᱟᱜᱼᱟ᱾ ᱚᱱᱟᱛᱮ ᱧᱮᱞ ᱫᱟᱯᱮ ᱜᱟᱹᱰᱤ ᱨᱮ ᱯᱷᱤᱭᱩᱞ ᱦᱚᱸ ᱢᱮᱱᱟᱜ, ᱛᱷᱚᱲᱟ ᱵᱞᱤᱝᱠ ᱮ ᱥᱩᱨᱩ ᱠᱮᱫᱟ, ᱛᱚ ᱚᱱᱟᱛᱮ ᱪᱟᱞᱟᱜ ᱦᱩᱭᱩᱜᱼᱟ ᱱᱤᱛᱚᱜ ᱫᱚ ᱣᱟᱯᱟᱥ ᱜᱮ᱾ ᱟᱨ ᱢᱟ ᱛᱮᱦᱮᱧᱟᱜ ᱵᱞᱚᱜ ᱨᱮᱫᱚ ᱱᱤᱱᱟᱹᱜ ᱜᱮ, ᱟᱨᱦᱚᱸ ᱱᱚᱝᱠᱟᱱᱟᱜ ᱜᱮ ᱤᱱᱴᱟᱨᱮᱥᱴᱤᱝ ᱵᱞᱚᱜ ᱤᱧ ᱩᱫᱩᱜ ᱟᱵᱚᱱᱟ ᱦᱟᱸᱜ, ᱦᱤᱡᱩᱜ ᱛᱟᱵᱚᱱ ᱯᱮ᱾ ᱪᱮᱱᱮᱞ ᱨᱮ ᱟᱨ ᱥᱟᱵᱥᱠᱨᱟᱭᱤᱵ ᱛᱟᱵᱚᱱ᱾ अभी भी गाड़ी स्टार्ट ना ज़रूरत ᱵᱟᱝ ᱯᱟᱲᱟᱜᱼᱟ, हालांकि लाइट की वजह से थोड़ा बहुत मतलब ᱜᱟᱹᱰᱤ ᱥᱴᱟᱨᱴ ᱨᱮᱱᱟᱜ ᱡᱚᱨᱩᱨᱟᱛ ᱯᱟᱲᱟᱜ ᱠᱟᱱᱟ, ᱵᱟᱠᱤ ᱮᱥᱟ ᱫᱤᱠᱠᱟᱛ ᱫᱚ ᱵᱟᱹᱱᱩᱜᱼᱟ᱾ ᱯᱩᱨᱟᱹ ᱫᱟᱲᱟᱝ ᱜᱮᱛᱮ ᱵᱚᱞᱮ ᱜᱩᱲᱠᱟᱹᱣ ᱛᱮᱜᱮ ᱪᱟᱞᱟᱜᱼᱟ ᱱᱚᱰᱮ ᱠᱷᱚᱱ ᱦᱟᱸᱰᱮ ᱦᱟᱹᱵᱤᱡ ᱫᱚ᱾ ᱟᱨ ᱵᱚᱦᱚᱛ ᱰᱮᱧᱡᱟᱨ, ᱱᱚᱰᱮ ᱦᱟᱹᱵᱤᱡ ᱜᱮ ᱵᱟᱥ ᱢᱮᱱᱟᱜᱼᱟ ᱨᱳᱰ, ᱵᱟᱠᱤ ᱦᱟᱱᱛᱮ ᱪᱟᱞᱟᱜ ᱠᱷᱟᱱ ᱫᱚ ᱧᱮᱞ ᱟᱯᱮ ᱪᱮᱫ ᱞᱮᱠᱟ ᱢᱮᱱᱟᱜᱼᱟ᱾ ᱯᱷᱟᱭᱱᱟᱞᱤ ᱜᱟᱭᱤᱡ, ᱦᱤᱱᱫᱤ ᱛᱮ ᱢᱤᱫᱴᱮᱱ ᱠᱟᱦᱟᱣᱟᱛ ᱢᱮᱱᱟᱜᱼᱟ ᱠᱤ ᱨᱟᱦᱟᱛ ᱠᱮ ᱥᱟᱸᱥ ᱟᱵ ᱢᱤᱞᱟ, ᱛᱚ ᱚᱱᱟᱜᱮ ᱠᱟᱦᱟᱣᱟᱛ ᱤᱧ ᱥᱟᱶᱛᱮ ᱦᱩᱭ ᱠᱟᱱᱟ᱾ ᱟᱨ ᱱᱤᱛᱚᱜ ᱫᱚ ᱵᱟᱭᱯᱟᱥ ᱤᱧ ᱥᱟᱵ ᱪᱩᱠᱟᱹᱣ ᱠᱟᱜᱼᱟ, ᱡᱟᱦᱟᱸ ᱛᱮ ᱣᱟᱯᱟᱥ ᱤᱧ ᱨᱩᱣᱟᱹᱲ ᱠᱟᱱᱟ᱾ ᱛᱚ ᱫᱮᱞᱟ ᱞᱟᱥᱴ ᱨᱮ ᱵᱷᱤᱭᱩᱡᱽ ᱠᱚᱱᱴᱤᱱᱤᱭᱩ᱾